ᱡᱚᱦᱟᱨ ᱜᱮ ᱥᱟᱱᱟᱢ ᱧᱮᱧᱮᱞᱤᱭᱟᱹ ᱠᱚ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱤᱪᱷᱟᱹᱯᱩᱨ ᱚᱧᱪᱚᱞ ᱠᱚᱢᱤᱴᱤᱭᱟᱜ ᱱᱚᱜᱼᱚ ᱱᱚᱰᱮ ᱜᱟᱶᱛᱟ ᱚᱯᱷᱤᱥ ᱵᱮᱱᱟᱣ ᱦᱩᱭᱩᱜ ᱠᱟᱱᱟ᱾ ᱪᱤᱨ ᱩᱰᱷᱟᱹᱣ ᱫᱟᱠᱚ᱾ ᱱᱚᱰᱮ ᱥᱮᱴᱮᱨ ᱢᱮᱱᱟᱜ ᱠᱚᱣᱟ ᱢᱟᱱᱚᱛᱟᱱ ᱵᱷᱩᱵᱚᱱ ᱢᱟᱨᱟᱱᱰᱤ ᱜᱚᱢᱠᱮ, ᱱᱩᱭ ᱫᱚᱯᱮ ᱪᱤᱱᱦᱟᱹᱣ ᱛᱟᱵᱚᱱ ᱜᱮᱭᱟ, ᱱᱩᱭ ᱵᱟᱯᱤ ᱴᱩᱰᱩ, ᱥᱟᱶᱛᱮ ᱱᱩᱱᱩᱞᱟᱞ ᱥᱚᱨᱮᱱ, ᱯᱩᱱᱮᱱᱫᱩ ᱢᱟᱨᱰᱤ, ᱡᱚᱞᱚᱫᱷᱚᱨ ᱦᱮᱢᱵᱨᱚᱢ ᱜᱚᱢᱠᱮ, ᱱᱩᱠᱩ ᱢᱮᱱᱟᱜ ᱠᱚᱣᱟ᱾ ᱟᱪᱪᱷᱟ, ᱱᱚᱰᱮ ᱱᱚᱜᱼᱚᱭ ᱯᱮ ᱡᱩᱛᱮᱫ ᱛᱟᱵᱚᱱᱟ, ᱱᱚᱣᱟ ᱫᱚ ᱪᱮᱫ ᱯᱮ ᱪᱮᱠᱟᱭᱮᱫ ᱛᱟᱵᱚᱱᱟ? ᱱᱚᱣᱟ ᱫᱚ ᱜᱟᱶᱛᱟ ᱚᱯᱷᱤᱥ ᱞᱟᱦᱟ ᱢᱤᱫᱴᱟᱝ ᱚᱲᱟᱜ ᱛᱟᱦᱮᱸ ᱠᱟᱱ ᱛᱟᱞᱮᱭᱟ᱾ ᱟᱫᱚ ᱪᱟᱞᱟᱣᱮᱱ ᱧᱤᱫᱟᱹ ᱛᱤᱦᱤᱧᱟᱜ, ᱟᱫᱚ ᱦᱟᱸᱜ ᱧᱤᱫᱟᱹ ᱵᱮᱲᱟ ᱥᱮᱫ ᱟᱫᱚ ᱚᱠᱚᱭ ᱧᱮᱞ ᱞᱮᱫ ᱠᱚᱣᱟ, ᱚᱠᱚᱭ ᱦᱟᱸᱜ ᱟᱫᱚ ᱵᱟᱞᱮ ᱧᱮᱞ ᱟᱠᱟᱫ ᱠᱚᱣᱟ, ᱟᱫᱚ ᱚᱱᱟ ᱦᱟᱸᱜ ᱠᱚ ᱴᱷᱮᱞᱟᱣ ᱩᱞᱴᱟᱹᱣ ᱟᱠᱟᱫᱼᱟ᱾ ᱴᱷᱮᱞᱟᱣ ᱩᱞᱴᱟᱹᱣ ᱟᱠᱟᱫ ᱠᱷᱟᱡ ᱫᱚ ᱟᱥᱚᱞᱮ ᱱᱚᱰᱮ ᱫᱚ ᱜᱟᱶᱛᱟ ᱚᱯᱷᱤᱥ ᱡᱮᱦᱮᱛᱩ ᱦᱩᱭ ᱟᱠᱟᱱᱟ, ᱚᱛᱚᱭᱮᱵ ᱡᱩᱫᱤ ᱱᱚᱜᱼᱚᱭ ᱡᱮ ᱛᱤᱦᱤᱧ ᱦᱟᱸᱜ ᱡᱷᱟᱱᱰᱟ ᱠᱚᱞᱮ ᱵᱤᱫ ᱮᱫ, ᱡᱩᱫᱤ ᱦᱟᱯᱮᱱ ᱫᱤᱱ ᱠᱤᱱᱛᱩ ᱟᱥᱚᱞᱮ ᱵᱮᱯᱟᱨ ᱦᱩᱭᱩᱜ ᱠᱟᱱᱟ ᱟᱨᱦᱚᱸ ᱱᱚᱝᱠᱟ ᱠᱚ ᱡᱩᱫᱤ ᱠᱚ ᱵᱮᱵᱟᱹᱲᱤᱡᱟ, ᱛᱟᱦᱚᱞᱮ ᱠᱤᱱᱛᱩ ᱟᱥᱚᱞᱮ ᱡᱟᱦᱟᱸᱭ ᱜᱮᱠᱚ ᱦᱩᱭᱩᱜ, ᱵᱟᱞᱮ ᱵᱟᱹᱜᱤᱭᱟᱠᱚᱣᱟ᱾ ᱜᱚᱢᱠᱮ, ᱟᱵᱮᱱ ᱢᱤᱫ ᱵᱟᱨ ᱠᱟᱛᱷᱟ ᱞᱟᱹᱭ ᱵᱮᱱ ᱱᱚᱣᱟ ᱵᱟᱠᱷᱨᱟ ᱛᱮ᱾ ᱡᱚᱦᱟᱨ ᱜᱮ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱠᱚᱣᱟᱜ ᱱᱚᱰᱮ ᱫᱚ ᱜᱟᱶᱛᱟ ᱚᱯᱷᱤᱥ ᱛᱟᱦᱮᱸ ᱠᱟᱱᱟ᱾ ᱟᱫᱚ ᱚᱯᱷᱤᱥ ᱫᱚ ᱵᱮᱠᱟᱨ ᱠᱚᱲᱟ ᱥᱚᱵ ᱠᱚ ᱫᱩᱲᱩᱵᱼᱟ, ᱨᱮᱸᱜᱮᱡ ᱜᱮᱭᱟ ᱠᱚ, ᱴᱟᱠᱟ ᱯᱚᱭᱥᱟ ᱵᱟᱝᱛᱮ ᱚᱲᱟᱜ ᱵᱟᱠᱚ ᱵᱮᱱᱟᱣ ᱟᱠᱟᱫ ᱛᱟᱦᱮᱱᱟ, ᱯᱟᱠᱟ ᱚᱲᱟᱜ, ᱮᱢᱱᱤ ᱜᱮ ᱥᱟᱨ ᱛᱮ ᱠᱚ ᱫᱟᱵ ᱟᱠᱟᱫ ᱛᱟᱦᱮᱱ ᱠᱷᱩᱱᱴᱤ ᱵᱤᱫ ᱠᱟᱛᱮ᱾ ᱱᱩᱠᱩ ᱪᱷᱟᱹᱛᱤᱠ ᱡᱟᱹᱛᱤ ᱱᱚᱣᱟ ᱮᱞᱟᱠᱟ ᱨᱮᱱ ᱱᱚᱰᱮ ᱫᱚᱠᱟᱱ ᱠᱚ ᱵᱮᱱᱟᱣ ᱢᱮᱱᱛᱮ ᱢᱮᱱ ᱨᱳᱰ ᱠᱟᱱᱟ, ᱵᱟᱝᱠᱷᱟᱡ ᱠᱚ ᱩᱱᱠᱩ ᱡᱟᱦᱟᱸᱭ ᱡᱩᱢᱤ ᱢᱟᱯᱷᱤᱭᱟ ᱩᱱᱠᱩ ᱠᱚ ᱢᱮᱱᱟᱜ ᱠᱚᱣᱟ, ᱩᱱᱠᱩ ᱠᱚ ᱟᱹᱠᱷᱨᱤᱧᱮᱜᱼᱟ ᱟᱹᱰᱤ ᱦᱟᱭ ᱫᱟᱢ ᱛᱮ᱾ ᱚᱱᱟ ᱠᱷᱟᱹᱛᱤᱨ ᱛᱮ ᱱᱚᱣᱟ ᱨᱟᱹᱯᱩᱫ ᱠᱟᱛᱮ ᱟᱠᱚ ᱟᱹᱠᱷᱨᱤᱧ ᱠᱚ ᱪᱮᱥᱴᱟ ᱞᱮᱜᱼᱟ᱾ ᱛᱮᱦᱮᱧ ᱟᱵᱚ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱯᱷᱚᱨᱤᱫᱯᱩᱨ ᱵᱞᱚᱠ ᱨᱮᱱ ᱡᱩᱵᱟ ᱡᱟᱦᱟᱸ ᱯᱚᱥᱪᱤᱢ ᱵᱚᱨᱫᱷᱚᱢᱟᱱ ᱨᱮᱱ ᱟᱹᱫᱤᱵᱟᱹᱥᱤ ᱜᱟᱶᱛᱟ ᱨᱮᱱ ᱡᱩᱵᱟ ᱠᱚᱲᱟ ᱠᱚ ᱱᱩᱠᱩ ᱟᱹᱰᱤ ᱠᱩᱨᱩᱢᱩᱴᱩ ᱠᱟᱛᱮ ᱛᱮᱦᱮᱧ ᱱᱚᱰᱮ ᱠᱚ ᱦᱮᱡ ᱮᱱᱟ ᱟᱨ ᱱᱚᱜᱼᱚᱭ ᱡᱷᱟᱱᱰᱟ ᱛᱮᱦᱮᱧ ᱵᱚᱱ ᱩᱰᱟᱹᱣ ᱠᱮᱜᱼᱟ ᱟᱵᱚ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟᱣᱟᱜ᱾ ᱟᱨ ᱛᱷᱚᱲᱟ ᱫᱤᱱ ᱢᱚᱫᱽᱫᱷᱮ ᱨᱮᱜᱮ ᱱᱚᱰᱮ ᱯᱟᱠᱟ ᱚᱲᱟᱜ ᱵᱮᱱᱟᱣ ᱠᱟᱛᱮ ᱟᱵᱚᱣᱟᱜ ᱚᱯᱷᱤᱥ ᱵᱚᱱ ᱵᱮᱱᱟᱣᱟ᱾ ᱟᱨ ᱱᱚᱣᱟ ᱪᱚᱴᱨᱮ ᱡᱟᱦᱟᱸᱭ ᱵᱟᱹᱲᱛᱤ ᱡᱩᱫᱤ ᱨᱚᱲᱟ, ᱮᱸᱰᱮᱠᱷᱟᱱ ᱞᱟᱹᱲᱦᱟᱹᱭ ᱡᱩᱫᱤ ᱦᱩᱭᱩᱜ ᱠᱷᱟᱱ ᱦᱩᱭᱩᱜᱼᱟ᱾ ᱛᱮᱦᱮᱧ ᱟᱞᱮ ᱥᱟᱶ ᱚᱱᱟ ᱞᱟᱹᱲᱦᱟᱹᱭ ᱞᱟᱹᱜᱤᱫ ᱦᱚᱸ ᱯᱨᱚᱥᱛᱩᱛᱤ ᱢᱮᱱᱟᱜ ᱞᱮᱭᱟ, ᱡᱟᱛᱮ ᱱᱚᱣᱟ ᱜᱟᱶᱛᱟ ᱪᱚᱴ ᱨᱮ ᱚᱠᱚᱭ ᱮᱴᱟᱜ ᱦᱚᱲ ᱱᱚᱡᱚᱨ ᱡᱩᱫᱤ ᱠᱚ ᱮᱢ ᱞᱮᱠᱷᱟᱱ, ᱟᱞᱮ ᱚᱱᱟ ᱠᱷᱟᱹᱛᱤᱨ ᱞᱮ ᱞᱟᱹᱲᱦᱟᱹᱭᱟ᱾ ᱧᱩᱛᱩᱢ? ᱟᱹᱞᱤᱧᱟᱜ ᱧᱩᱛᱩᱢ ᱫᱚ ᱯᱟᱱᱰᱮᱵᱮᱥᱣᱚᱨ ᱵᱞᱚᱠ ᱨᱮᱱ ᱯᱨᱮᱥᱤᱰᱮᱱᱴ, ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ, ᱡᱚᱞᱚᱫᱷᱚᱨ ᱦᱮᱢᱵᱨᱚᱢ᱾ ᱡᱚᱦᱟᱨ ᱜᱮ᱾ ᱢᱟᱨᱟᱝ ᱵᱩᱨᱩ ᱡᱤᱛᱠᱟᱹᱨ, ᱡᱤᱛᱠᱟᱹᱨ, ᱡᱤᱛᱠᱟᱹᱨ᱾ ᱡᱟᱦᱮᱨ ᱟᱭᱳ ᱡᱤᱛᱠᱟᱹᱨ, ᱡᱤᱛᱠᱟᱹᱨ, ᱡᱤᱛᱠᱟᱹᱨ᱾ ᱯᱷᱩᱞᱳ ᱡᱷᱟᱱᱳ ᱡᱤᱛᱠᱟᱹᱨ, ᱡᱤᱛᱠᱟᱹᱨ, ᱡᱤᱛᱠᱟᱹᱨ᱾ ᱵᱟᱵᱟ ᱛᱤᱞᱠᱟᱹ ᱢᱟᱹᱡᱷᱤ ᱡᱤᱛᱠᱟᱹᱨ, ᱡᱤᱛᱠᱟᱹᱨ, ᱡᱤᱛᱠᱟᱹᱨ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱡᱤᱛᱠᱟᱹᱨ, ᱡᱤᱛᱠᱟᱹᱨ, ᱡᱤᱛᱠᱟᱹᱨ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱡᱤᱛᱠᱟᱹᱨ, ᱡᱤᱛᱠᱟᱹᱨ, ᱡᱤᱛᱠᱟᱹᱨ᱾ ᱥᱤᱫᱩ ᱠᱟᱹᱱᱦᱩ ᱡᱤᱛᱠᱟᱹᱨ, ᱡᱤᱛᱠᱟᱹᱨ, ᱡᱤᱛᱠᱟᱹᱨ᱾ ᱟᱫᱚ ᱵᱟᱵᱚᱱ ᱵᱟᱛᱟᱣᱟ, ᱦᱚᱠ ᱟᱹᱭᱫᱟᱹᱨ ᱵᱚᱱ ᱦᱟᱛᱟᱣᱟ᱾ ᱟᱫᱚ ᱵᱟᱵᱚᱱ ᱵᱟᱛᱟᱣᱟ, ᱦᱚᱠ ᱟᱹᱭᱫᱟᱹᱨ ᱵᱚᱱ ᱦᱟᱛᱟᱣᱟ᱾